ᱥᱤᱝᱜᱮᱞ ᱞᱟᱭᱤᱯᱷ ᱴᱟ ᱵᱮᱥᱴᱟ ᱥᱮ ᱨᱤᱞᱮᱥᱚᱱᱥᱤᱯ ᱞᱟᱭᱤᱯᱷ ᱴᱟ ᱵᱮᱥᱴᱟ? ᱤᱧᱟᱹᱜ ᱮᱠᱥᱯᱤᱨᱤᱭᱮᱱᱥ ᱛᱮᱫᱚ ᱥᱤᱝᱜᱮᱞ ᱞᱟᱭᱤᱯᱷ ᱜᱮ ᱵᱮᱥᱴᱟ᱾ ᱟᱨ ᱨᱤᱞᱮᱥᱚᱱᱥᱤᱯ ᱞᱟᱭᱤᱯᱷ ᱫᱚ? ᱨᱤᱞᱮᱥᱚᱱᱥᱤᱯ ᱞᱟᱭᱤᱯᱷ ᱨᱮᱫᱚ ᱩᱱᱟᱹᱜ ᱠᱷᱩᱵ ᱮᱠᱴᱟ ᱵᱟᱝ ᱵᱮᱥᱴᱟ, ᱠᱟᱨᱚᱱ ᱚᱸᱰᱮ ᱫᱚ ᱟᱢᱟᱜ ᱤᱪᱪᱷᱟᱹ ᱢᱚᱛᱚ ᱪᱮᱫ ᱦᱚᱸ, ᱢᱟᱱᱮ ᱤᱪᱪᱷᱟᱹ ᱢᱚᱛᱚ ᱵᱟᱝ ᱵᱚᱞᱛᱮ ᱟᱢᱟᱜ ᱢᱚᱛᱟᱢᱚᱛ ᱫᱚ ᱪᱟᱞᱟᱜ ᱜᱮ ᱵᱟᱝ ᱪᱟᱞᱟᱜᱼᱟ᱾ ᱟᱪᱪᱷᱟ, ᱪᱮᱫ ᱪᱮᱫ ᱡᱤᱱᱤᱥ ᱵᱟᱢ ᱠᱚᱨᱟᱣ ᱫᱟᱲᱮᱭᱟᱜᱼᱟ ᱨᱤᱞᱮᱥᱚᱱᱥᱤᱯ ᱨᱮᱫᱚ? ᱨᱤᱞᱮᱥᱚᱱᱥᱤᱯ ᱨᱮ ᱪᱮᱫ ᱪᱮᱫ ᱵᱟᱢ ᱠᱚᱨᱟᱣ ᱫᱟᱲᱮᱭᱟᱜᱼᱟ? ᱢᱟᱱᱮ ᱵᱟᱝ ᱠᱚᱨᱟᱣ ᱫᱟᱲᱮᱭᱟᱜᱼᱟ ᱵᱚᱞᱛᱮ ᱟᱭᱟᱜ ᱯᱟᱨᱢᱤᱥᱚᱱ ᱪᱷᱟᱲᱟ ᱫᱚ ᱪᱮᱫ ᱦᱚᱸ ᱵᱟᱢ ᱫᱟᱲᱮᱭᱟᱜᱼᱟ᱾ ᱟᱢ ᱡᱩᱫᱤ ᱦᱚᱭᱛᱳ ᱵᱟᱡᱟᱨᱮᱢ ᱪᱟᱞᱟᱜᱼᱟ, ᱚᱸᱰᱮ ᱟᱭᱟᱜ ᱯᱟᱨᱢᱤᱥᱚᱱ ᱦᱟᱛᱟᱣ ᱢᱮ᱾ ᱤᱡ ᱡᱚᱝ ᱮᱢ ᱪᱟᱞᱟᱜᱼᱟ, ᱯᱩᱛᱩ ᱡᱚᱝ ᱮᱢ ᱪᱟᱞᱟᱜᱼᱟ, ᱚᱸᱰᱮ ᱟᱭᱟᱜ ᱯᱟᱨᱢᱤᱥᱚᱱ ᱦᱟᱛᱟᱣ᱾ ᱦᱟᱴᱮᱢ ᱪᱟᱞᱟᱜᱼᱟ, ᱯᱟᱛᱟᱢ ᱪᱟᱞᱟᱜᱼᱟ, ᱡᱟᱦᱟᱸ ᱨᱮᱜᱮᱢ ᱪᱟᱞᱟᱜᱼᱟ, ᱚᱸᱰᱮ ᱦᱟᱴ ᱯᱟᱛᱟ ᱪᱟᱞᱟᱜ ᱮᱢ ᱪᱟᱞᱟᱜᱼᱟ, ᱚᱸᱰᱮ ᱫᱚ ᱯᱟᱨᱢᱤᱥᱚᱱ ᱫᱚ ᱦᱟᱛᱟᱣ ᱦᱩᱭᱩᱜ ᱛᱟᱢᱟ, ᱠᱤᱱᱛᱩ ᱯᱟᱨᱢᱤᱥᱚᱱ ᱫᱚ ᱵᱟᱭ ᱮᱢᱟᱢᱟ᱾ ᱛᱟᱦᱚᱞᱮ ᱛᱚ ᱟᱢ ᱫᱚ ᱯᱟᱨᱢᱤᱥᱚᱱ ᱵᱟᱢ ᱧᱟᱢ ᱜᱮᱭᱟ ᱟᱨ ᱵᱟᱢ ᱪᱟᱞᱟᱣ ᱫᱟᱲᱮᱭᱟᱜ ᱜᱮᱭᱟ ᱯᱟᱛᱟ ᱠᱚ? ᱯᱟᱨᱢᱤᱥᱚᱱ ᱵᱟᱹᱧ ᱧᱟᱢ ᱜᱮᱭᱟ, ᱟᱫᱚ ᱪᱟᱞᱟᱣ ᱦᱚᱸ ᱫᱚ ᱢᱚᱱᱮ ᱠᱤ ᱟᱨ ᱵᱟᱛᱟᱭ, ᱪᱟᱞᱟᱣ ᱫᱚ ᱥᱟᱱᱟᱭ ᱜᱮᱭᱟ᱾ ᱟᱫᱚ ᱚᱱᱮ ᱚᱱᱠᱟ ᱮᱲᱮ ᱠᱟᱛᱷᱟ ᱞᱟᱹᱭ ᱠᱟᱛᱮᱢ ᱪᱟᱞᱟᱜᱼᱟ ᱡᱮ ᱡᱟᱹᱯᱤᱫ ᱥᱟᱱᱟᱧ ᱠᱟᱱᱟ, ᱱᱚᱝᱠᱟ ᱚᱱᱠᱟ ᱜᱟᱯᱟ ᱞᱟᱝ ᱨᱚᱯᱚᱲᱟ, ᱟᱫᱚ ᱫᱚᱦᱚ ᱠᱟᱛᱮᱢ ᱵᱩᱞᱟᱹᱣ ᱜᱚᱫ ᱠᱮᱫᱮᱭᱟ, ᱟᱫᱚᱢ ᱵᱟᱜᱟᱣ ᱜᱚᱫ ᱱᱟ᱾ ᱦᱮᱸ᱾ ᱡᱟᱦᱟᱸ ᱞᱮᱠᱟᱢ ᱧᱮᱞ ᱵᱟᱲᱟ ᱠᱮᱫᱟ ᱩᱲᱜᱩ ᱯᱩᱲᱜᱩ ᱡᱟᱭᱜᱟ ᱧᱤᱫᱟᱹ ᱵᱮᱲᱟ, ᱵᱷᱳᱨ ᱞᱟᱦᱟ ᱨᱮ ᱚᱲᱟᱜ ᱥᱮᱴᱮᱨ ᱦᱩᱭᱩᱜ ᱛᱟᱢᱟ, ᱠᱟᱨᱚᱱ ᱥᱮᱛᱟᱜ ᱯᱟᱭᱟᱨ ᱨᱮ ᱟᱨ ᱵᱷᱤᱰᱤᱭᱳ ᱠᱚᱞ ᱠᱟᱛᱮ ᱧᱮᱞ ᱢᱮ ᱚᱠᱟᱨᱮ ᱢᱮᱱᱟᱜ ᱢᱮᱭᱟ ᱵᱟᱹᱱᱩᱜ ᱢᱮᱭᱟ᱾ ᱟᱪᱪᱷᱟ, ᱟᱪᱪᱷᱟ᱾ ᱛᱟᱦᱚᱞᱮ ᱱᱚᱣᱟ ᱨᱤᱞᱮᱥᱚᱱᱥᱤᱯ ᱨᱮ ᱢᱟᱱᱮ ᱥᱩᱠ ᱥᱩᱵᱤᱫᱷᱟ ᱪᱮᱫ ᱠᱚ ᱢᱮᱱᱟᱜᱼᱟ? ᱥᱩᱠ ᱫᱚ ᱵᱟᱹᱱᱩᱜ᱾